ᱪᱮᱫ ᱮᱢ ᱪᱤᱠᱟᱹᱭᱟ? ᱛᱟᱲᱟᱛᱟᱲᱤ ᱠᱟᱱ ᱛᱚ᱾ ᱵᱟᱵᱟ, ᱡᱤᱵᱚᱱ ᱫᱟ! ᱵᱟᱵᱟ, ᱡᱤᱵᱚᱱ ᱫᱟ! ᱱᱚᱣᱟ ᱫᱚ ᱪᱮᱫ ᱮᱢ ᱪᱤᱠᱟᱹᱭᱟ? ᱥᱚᱨᱤ ᱡᱤᱵᱚᱱ ᱫᱟ, ᱥᱚᱨᱤ᱾ ᱟᱫᱚ ᱵᱟᱝ᱾ ᱠᱟᱢᱟᱱ ᱡᱤᱵᱚᱱ ᱫᱟ, ᱠᱟᱢᱟᱱ᱾ ᱱᱚᱣᱟ ᱫᱚ ᱪᱮᱫ ᱮᱢ ᱪᱤᱠᱟᱹᱭᱟ? ᱟᱨᱮ ᱪᱷᱚᱵᱤ, ᱱᱚᱣᱟ ᱫᱚ ᱪᱮᱫ ᱮᱢ ᱪᱤᱠᱟᱹᱭᱟ? ᱪᱷᱚᱵᱤ, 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 ᱪᱷᱚᱵᱤ᱾ ᱟᱢᱟᱜ ᱩᱱᱟᱹᱜ ᱩᱛᱟᱹᱨ ᱥᱟᱦᱚᱥ! ᱤᱧᱟᱹᱜ ᱚᱲᱟᱜ ᱨᱮ ᱵᱚᱞᱚ ᱠᱟᱛᱮ ᱟᱢ ᱤᱧ ᱦᱚᱯᱚᱱ ᱮᱨᱟ ᱤᱡᱽᱡᱚᱛ ᱮ ᱤᱫᱤᱭᱮᱫ ᱛᱟᱦᱮᱸᱫ᱾ ᱦᱚᱸ? ᱟᱢᱟᱜ ᱩᱱᱟᱹᱜ ᱩᱛᱟᱹᱨ ᱥᱟᱦᱚᱥ! ᱮᱠᱞᱟ ᱨᱮ ᱟᱢ ᱡᱚᱵᱚᱨᱫᱚᱥᱛᱤ ᱠᱟᱱ ᱛᱟᱦᱮᱸᱫ᱾ ᱦᱚᱸ? ᱤᱧᱟᱹᱜ ᱤᱡᱽᱡᱚᱛ ᱤᱫᱤ ᱞᱟᱹᱜᱤᱫ ᱮᱢ ᱪᱮᱥᱴᱟ ᱞᱮᱫ ᱛᱟᱦᱮᱸᱫ, ᱦᱚᱸ? ᱟᱢᱟᱜ ᱩᱱᱟᱹᱜ ᱩᱛᱟᱹᱨ ᱥᱟᱦᱚᱥ ᱵᱟᱭᱟ! ᱟᱨ ᱟᱢ ᱪᱮᱫᱟᱜ ᱵᱟᱪᱪᱟ ᱪᱟᱠᱚᱨ, ᱟᱢ ᱥᱟᱞᱟ ᱫᱚ ᱱᱚᱰᱮ ᱜᱮ ᱫᱟᱞ ᱫᱟᱞ ᱛᱮ ᱛᱮᱭᱟᱨ ᱠᱟᱛᱮ ᱩᱨ ᱠᱟᱛᱮ ᱵᱩᱞᱩᱝ ᱛᱟᱨ ᱨᱮᱢ ᱪᱚᱵᱮ ᱢᱮᱭᱟ᱾ ᱦᱳᱭ, ᱪᱚᱞᱚ᱾ ᱚᱱᱛᱚ, ᱤᱧ ᱡᱟᱦᱟᱸᱧ ᱞᱟᱹᱭᱟ ᱥᱟᱹᱨᱤ ᱠᱟᱛᱷᱟᱧ ᱞᱟᱹᱭᱟ᱾ ᱟᱹᱵᱤᱱ ᱫᱟᱞ ᱫᱟᱞ ᱛᱮᱵᱤᱱ ᱫᱟᱞ ᱜᱚᱡ ᱠᱮᱫᱮ ᱨᱮᱦᱚᱸ, ᱤᱧ ᱡᱷᱚᱛᱚ ᱥᱟᱹᱨᱤ ᱠᱟᱛᱷᱟᱧ ᱞᱟᱹᱭᱟ᱾ ᱟᱹᱵᱤᱱᱤᱡ ᱦᱚᱯᱚᱱ ᱮᱨᱟ ᱜᱮ ᱤᱧ ᱪᱮᱛᱟᱱ ᱨᱮ ᱠᱷᱟᱨᱟᱯ ᱱᱚᱡᱚᱨᱮ ᱯᱚᱠᱟᱣ ᱞᱮᱭᱟ᱾ Shut up! ᱪᱚᱞᱚ ᱱᱤᱛᱚᱜ ᱜᱮ᱾ ᱤᱰᱤᱭᱚᱴ ᱠᱟᱦᱟᱸ ᱠᱟ᱾ ᱭᱟ ᱟᱯᱮ ᱞᱮᱠᱟᱱ ᱦᱚᱲ ᱜᱮ ᱮᱠᱞᱟ ᱨᱮ ᱠᱩᱲᱤ ᱦᱚᱯᱚᱱ ᱧᱟᱢ ᱠᱟᱛᱮ ᱟᱠᱚᱣᱟᱜ ᱤᱡᱽᱡᱚᱛ ᱯᱮ ᱤᱫᱤ ᱛᱟᱠᱚᱣᱟ᱾ ᱛᱟᱨᱯᱚᱨᱮ ᱟᱯᱮᱭᱟᱜ ᱫᱚᱥ ᱩᱠᱩ ᱠᱷᱟᱹᱛᱤᱨ ᱟᱠᱚ ᱪᱮᱛᱟᱱ ᱫᱚᱥ ᱯᱮ ᱞᱟᱫᱮ ᱦᱚᱴᱚ ᱠᱟᱜᱼᱟ᱾ ᱱᱚᱱᱥᱮᱱᱥ, ᱨᱟᱥᱠᱮᱞ, ᱤᱰᱤᱭᱚᱴ ᱠᱟᱦᱟᱸ ᱠᱟ᱾ ᱟᱢ ᱥᱟᱞᱟ ᱫᱚ ᱚᱱᱠᱟ ᱞᱟᱹᱭ ᱠᱟᱛᱮ ᱯᱟᱹᱛᱭᱟᱹᱣ ᱵᱤᱱ ᱠᱚᱞ, ᱤᱧ ᱥᱟᱹᱨᱤ ᱠᱟᱛᱷᱟᱧ ᱞᱟᱹᱭᱟ᱾ ᱪᱮᱫ ᱮᱢ ᱢᱚᱱᱮ ᱠᱟᱱᱟ? ᱦᱚᱸ? ᱦᱚᱲ ᱢᱚᱛᱚ ᱟᱢ ᱪᱮᱫ ᱮᱢ ᱢᱚᱱᱮ ᱠᱟᱱᱟ? ᱦᱚᱸ? ᱥᱟᱞᱟ ᱦᱟᱨᱟᱢ ᱪᱟᱫᱟ ᱵᱚᱨᱪᱟᱛ ᱠᱟᱦᱟᱸ ᱠᱟ, ᱭᱟ ᱤᱧᱟᱹᱜ ᱚᱲᱟᱜ ᱨᱮ ᱵᱚᱞᱚ ᱠᱟᱛᱮ ᱤᱧ ᱩᱯᱚᱨ ᱤᱡᱽᱡᱚᱛ ᱤᱫᱤ ᱞᱟᱹᱜᱤᱫ ᱮᱢ ᱪᱮᱥᱴᱟ ᱞᱮᱫᱟ᱾ ᱦᱚᱸ? ᱥᱟᱞᱟ ᱵᱚᱫᱢᱟᱥ ᱠᱟᱦᱟᱸ ᱠᱟ᱾ ᱚᱢᱵᱚᱞ, ᱚᱢᱵᱚᱞ, ᱟᱵᱚ ᱪᱮᱫ ᱪᱤᱠᱟᱹᱭᱟ? ᱵᱚᱠᱚᱧ ᱡᱤᱵᱚᱱ ᱫᱚ ᱪᱮᱫ ᱠᱷᱟᱹᱛᱤᱨ ᱛᱮᱢ ᱫᱟᱞᱮ ᱠᱟᱱᱟ? ᱩᱱᱤ ᱫᱚ ᱪᱮᱫ ᱪᱤᱠᱟᱹ ᱠᱮᱫᱟ? ᱟᱸᱡᱚᱢ ᱵᱤᱱ᱾ ᱵᱟᱝ, ᱵᱟᱝ, ᱟᱸᱡᱚᱢ ᱵᱤᱱ᱾ ᱱᱩᱭ ᱪᱮᱫ ᱪᱤᱠᱟᱹ ᱠᱮᱫᱟ? ᱤᱧᱟᱹᱜ ᱚᱲᱟᱜ ᱨᱮ ᱵᱚᱞᱚ ᱠᱟᱛᱮ ᱤᱧ ᱦᱚᱯᱚᱱ ᱮᱨᱟ ᱤᱡᱽᱡᱚᱛ᱾ ᱤᱧ ᱵᱚᱠᱚᱧ ᱡᱤᱵᱚᱱ ᱪᱮᱛᱟᱱ ᱤᱧᱟᱹᱜ ᱜᱟᱹᱦᱤᱨ ᱯᱟᱹᱛᱭᱟᱹᱣ ᱢᱮᱱᱟᱜ ᱛᱤᱧᱟ᱾ ᱩᱱᱤ ᱫᱚ ᱛᱤᱥ ᱨᱮᱦᱚᱸ ᱱᱚᱝᱠᱟ ᱵᱮᱵᱟᱹᱲᱤᱡ ᱠᱟᱹᱢᱤ ᱫᱚ ᱵᱟᱭ ᱟᱬᱜᱚ ᱠᱚᱜᱼᱟ᱾ ᱩᱱᱤ ᱠᱟᱱᱟᱭ ᱟᱯᱟᱛ᱾ ᱱᱚᱣᱟ ᱫᱤᱥᱚᱢ ᱨᱮ ᱨᱮᱸᱜᱮᱡ ᱱᱟᱪᱟᱨ ᱦᱚᱲ ᱠᱚᱣᱟᱜ ᱠᱳᱴᱤ ᱠᱳᱴᱤ ᱡᱚᱢ ᱴᱟᱠᱟᱭ ᱡᱚᱢ ᱵᱩᱰᱟᱹᱣ ᱟᱠᱟᱫ᱾ ᱟᱨ ᱩᱱᱤ ᱦᱚᱯᱚᱱ ᱱᱚᱝᱠᱟ ᱵᱟᱭ ᱠᱟᱹᱢᱤᱭᱟ ᱪᱤᱠᱟᱹᱛᱮ? ᱚᱠᱚᱭ? ᱱᱚᱣᱟ ᱫᱚ ᱪᱮᱫ ᱠᱟᱛᱷᱟ ᱵᱤᱱ ᱢᱮᱱᱟ, ᱚᱠᱚᱭ? ᱟᱨ ᱱᱚᱣᱟ ᱪᱮᱫ ᱠᱟᱛᱷᱟ ᱵᱤᱱ ᱢᱮᱱᱮᱜᱼᱟ? ᱥᱤᱧ ᱪᱟᱸᱫᱚ ᱧᱤᱫᱟᱹ ᱪᱟᱸᱫᱚ ᱦᱚᱭᱛᱚ ᱮᱲᱮ ᱠᱤᱱ ᱦᱩᱭ ᱫᱟᱲᱮᱭᱟᱜᱼᱟ, ᱢᱮᱱᱠᱷᱟᱱ ᱨᱟᱢ ᱨᱮᱦᱮᱫ ᱫᱚ ᱚᱠᱚᱭᱟᱜ ᱢᱚᱞᱚᱝ ᱡᱚ ᱫᱟᱠᱟ ᱫᱚ ᱛᱤᱥ ᱨᱮᱦᱚᱸ ᱵᱟᱭ ᱡᱚᱢ ᱫᱟᱲᱮᱭᱟᱜᱼᱟ, ᱛᱤᱥ ᱨᱮᱦᱚᱸ ᱵᱟᱝ᱾ ᱛᱚᱵᱮ ᱪᱮᱫ ᱴᱤᱵᱷᱤ ᱱᱤᱭᱩᱡᱽ ᱯᱮᱯᱟᱨ ᱠᱷᱚᱵᱚᱨ ᱫᱚ ᱪᱮᱫ ᱮᱲᱮ ᱜᱮᱭᱟ? ᱦᱚᱸ᱾ ᱴᱤᱵᱷᱤ ᱠᱷᱚᱵᱚᱨ, ᱱᱤᱭᱩᱡᱽ ᱯᱮᱯᱟᱨ, ᱱᱚᱣᱟ ᱠᱚ ᱡᱷᱚᱛᱚ ᱮᱲᱮ ᱜᱮᱭᱟ᱾ ᱮᱲᱮ ᱥᱟᱹᱨᱤ ᱠᱟᱛᱷᱟ ᱞᱟᱹᱭ ᱠᱟᱛᱮ ᱱᱤᱛ ᱦᱟᱹᱵᱤᱡ ᱚᱥᱚᱞ ᱜᱩᱱᱟᱹᱭ ᱫᱚ ᱩᱠᱩ ᱫᱟᱱᱟᱝ ᱨᱮ ᱢᱮᱱᱟᱜ ᱟᱠᱟᱫᱮᱭᱟ᱾ ᱚ, ᱦᱚᱨ ᱫᱷᱟᱨᱮ ᱠᱷᱚᱱ ᱧᱟᱢ ᱟᱹᱜᱩ ᱠᱟᱛᱮ ᱡᱟᱶᱟᱭ ᱜᱚᱢᱠᱮ ᱢᱮᱱᱛᱮ ᱠᱩᱠᱢᱩ ᱧᱮᱞ ᱞᱮᱭᱟ ᱛᱚ, ᱚᱱᱟ ᱠᱷᱟᱹᱛᱤᱨ ᱟᱡᱟᱜ ᱠᱟᱛᱷᱟ ᱫᱚ ᱪᱤᱠᱟᱹᱛᱮ ᱯᱟᱹᱛᱭᱟᱹᱣ? ᱥᱟᱹᱨᱤ ᱚᱝᱠᱚ, ᱥᱟᱹᱨᱤ᱾ ᱚᱱᱟ ᱚᱲᱟᱜ ᱨᱮ ᱡᱟᱶᱟᱭ ᱜᱚᱢᱠᱮ ᱞᱟᱹᱜᱤᱫ ᱤᱧ ᱫᱚ ᱠᱩᱠᱢᱩ ᱛᱤᱥ ᱦᱚᱸ ᱵᱟᱹᱧ ᱧᱮᱞ ᱟᱠᱟᱫ, ᱟᱨ ᱛᱮᱦᱮᱧ ᱦᱚᱸ ᱵᱟᱹᱧ ᱧᱮᱞᱮᱜᱼᱟ᱾ ᱚᱱᱟ ᱨᱮᱱᱟᱜ ᱡᱚᱢ ᱧᱩ ᱠᱟᱛᱮ ᱤᱧ ᱦᱟᱨᱟ ᱵᱩᱨᱩ ᱟᱠᱟᱱᱟ᱾ ᱦᱚᱯᱚᱱ ᱞᱮᱠᱟ ᱥᱚᱦᱚᱫ ᱫᱩᱞᱟᱹᱲ ᱧᱟᱢ ᱟᱠᱟᱫ, ᱚᱱᱟ ᱜᱮ ᱤᱧ ᱞᱟᱹᱜᱤᱫ ᱛᱮ ᱟᱹᱰᱤ ᱰᱷᱮᱨ᱾ ᱢᱮᱱᱠᱷᱟᱱ ᱱᱤᱛᱚᱜ ᱟᱹᱵᱤᱱ ᱵᱤᱱ ᱦᱩᱭᱩᱜ ᱠᱟᱱᱟ ᱤᱧ ᱵᱟᱵᱟᱭᱤᱡ ᱯᱮᱲᱟ ᱠᱟᱱᱟ ᱵᱤᱱ᱾ ᱟᱹᱵᱤᱱ ᱡᱮ ᱱᱚᱣᱟ ᱠᱟᱛᱷᱟ ᱵᱤᱱ ᱯᱟᱹᱛᱭᱟᱹᱜ ᱠᱟᱱᱟ? ᱯᱮᱲᱟᱧ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱵᱟᱝ᱾ ᱱᱤᱛᱚᱜ ᱠᱩᱢᱵᱽᱲᱩ ᱫᱚ ᱤᱧᱟᱹᱜ ᱪᱮᱫ ᱥᱟᱹᱜᱟᱹᱭ ᱦᱚᱸ ᱵᱟᱹᱱᱩᱜ ᱟᱱᱟ᱾ ᱠᱩᱢᱵᱽᱲᱩ? ᱠᱩᱢᱵᱽᱲᱩ ᱟᱹᱵᱤᱱ ᱫᱚ ᱚᱠᱚᱭ ᱵᱤᱱ ᱢᱮᱛᱟᱭ ᱠᱟᱱᱟ ᱠᱚ? ᱛᱤᱱ ᱡᱚᱠᱷᱟ ᱢᱤᱫ ᱛᱮᱵᱤᱱ ᱵᱤᱡᱽᱱᱮᱥ ᱮᱫ ᱛᱟᱦᱮᱸᱫ, ᱩᱱ ᱦᱚᱸ ᱪᱮᱫ ᱠᱩᱢᱵᱽᱲᱩ ᱠᱟᱱᱟ ᱢᱮᱱᱛᱮ ᱟᱹᱵᱤᱱ ᱵᱟᱹᱵᱤᱱ ᱵᱟᱲᱟᱭ ᱫᱟᱲᱮᱭᱟᱫᱮᱭᱟ? ᱛᱤᱱ ᱡᱚᱠᱷᱟ ᱟᱹᱵᱤᱱ ᱪᱮᱛᱟᱱ ᱨᱮ ᱯᱟᱹᱛᱭᱟᱹᱣ ᱫᱚᱦᱚ ᱠᱟᱛᱮ ᱟᱹᱵᱤᱱᱟᱜ ᱯᱷᱟᱭᱤᱞ ᱪᱮᱛᱟᱱ ᱨᱮ ᱥᱤᱜᱽᱱᱮᱪᱟᱨ ᱛᱟᱦᱮᱸᱫ, ᱩᱱ ᱡᱚᱠᱷᱚᱱ ᱪᱮᱫ ᱵᱟᱹᱧ ᱵᱟᱲᱟᱭ ᱫᱟᱲᱮᱭᱟᱫᱮᱭᱟ ᱩᱱᱤ ᱫᱚ ᱠᱩᱢᱵᱽᱲᱩ ᱠᱟᱱᱟᱭ ᱢᱮᱱᱛᱮ? ᱚᱝᱠᱚᱞ, ᱤᱧᱟᱹᱜ ᱢᱚᱱᱮ ᱢᱮᱱᱮᱜᱼᱟᱭ ᱚᱱᱟ ᱪᱤᱴ ᱯᱷᱟᱱᱰ ᱠᱳᱢᱯᱟᱱᱤ ᱤᱧ ᱵᱟᱵᱟ ᱫᱚ ᱠᱷᱩᱞᱟᱹᱣ ᱟᱠᱟᱫ᱾ ᱠᱷᱩᱞᱟᱹᱣ ᱟᱠᱟᱫ ᱟᱹᱵᱤᱱ᱾ ᱛᱟᱺᱜᱤ ᱢᱮ, ᱛᱟᱺᱜᱤ ᱢᱮ᱾ ᱛᱟᱯᱚᱨᱮ ᱦᱟᱥᱟ ᱟᱨᱮᱥᱴ ᱠᱟᱛᱮ ᱡᱮᱞ ᱛᱮ ᱪᱟᱞᱟᱣ ᱛᱟᱭᱚᱢ ᱪᱮᱫ ᱥᱟᱹᱨᱤ ᱠᱟᱛᱷᱟ ᱵᱟᱝ ᱵᱟᱲᱟᱭᱚᱜᱼᱟ? ᱦᱚᱸ᱾ ᱨᱟᱢᱲᱟ ᱦᱟᱥᱟ ᱟᱨᱮᱥᱴ ᱠᱟᱛᱮ ᱡᱮᱞ ᱦᱟᱡᱚᱛ ᱛᱮ ᱪᱟᱞᱟᱣ᱾ ᱱᱚᱣᱟ ᱠᱟᱛᱷᱟ ᱫᱚ ᱮᱠᱫᱚᱢ ᱯᱩᱨᱟᱹᱯᱩᱨᱤ ᱥᱟᱹᱨᱤ ᱜᱮᱭᱟ᱾ ᱢᱮᱱᱠᱷᱟᱱ ᱫᱚ ᱚᱱᱟ ᱡᱮᱞ ᱨᱮᱱᱟᱜ ᱥᱮᱞ ᱟᱹᱵᱤᱱ ᱞᱟᱹᱜᱤᱫ ᱛᱮ ᱥᱩᱫᱷᱟᱹ ᱞᱟᱹᱜᱤᱫ ᱠᱷᱩᱞᱟᱹᱣ ᱛᱟᱦᱮᱱᱟ, ᱱᱚᱣᱟ ᱠᱟᱛᱷᱟ ᱦᱚᱸ ᱡᱮᱢᱚᱱ ᱟᱞᱚᱵᱤᱱ ᱦᱤᱲᱤᱧ ᱢᱟ᱾ ᱮᱭ! ᱤᱧ ᱥᱟᱞᱟᱜ ᱪᱮᱞᱮᱧᱡᱽ? ᱦᱚᱸ, ᱵᱟᱵᱟ, ᱤᱧ ᱥᱟᱞᱟᱜ ᱪᱮᱞᱮᱧᱡᱽ? ᱩᱭᱦᱟᱹᱨ ᱫᱚᱦᱚ ᱠᱟᱜ ᱢᱮ, ᱤᱧ ᱫᱚᱧ ᱦᱩᱭᱩᱜ ᱠᱟᱱᱟ ᱢᱮᱜᱷᱨᱟᱭ ᱢᱟᱨᱰᱤ᱾ ᱵᱚᱰᱚ ᱟᱹᱯᱤᱧ ᱵᱤᱪ ᱠᱷᱚᱱ ᱦᱚᱸᱧ ᱵᱤᱥᱟᱱ ᱜᱮᱭᱟ᱾ ᱟᱯᱮ ᱚᱱᱟ ᱥᱩᱞᱩᱠ ᱥᱚᱝᱥᱟᱨ ᱨᱮ ᱪᱷᱤᱛᱤ ᱵᱤᱛᱤ ᱠᱚ᱾ ᱟᱨ ᱱᱩᱭ ᱥᱟᱞᱟ ᱤᱰᱤᱭᱚᱴ, ᱱᱩᱭ ᱥᱟᱞᱟ ᱤᱰᱤᱭᱚᱴ ᱫᱚ ᱢᱤᱫ ᱦᱚᱯᱚᱱ ᱟᱡ ᱤᱡᱽᱡᱚᱛ ᱤᱫᱤ ᱠᱟᱫᱟ᱾ ᱱᱤᱛᱚᱜ ᱟᱥᱨᱟ ᱛᱮ ᱜᱚᱴᱟ ᱠᱟᱛᱮ ᱛᱟᱞᱮᱭᱟ᱾ ᱵᱟᱹᱧ ᱵᱩᱡᱷᱟᱹᱣ ᱠᱮᱫᱟ? ᱜᱚᱴᱟ ᱠᱟᱛᱮ ᱟᱥᱨᱟ ᱛᱮ ᱛᱟᱞᱮᱭᱟ᱾ ᱵᱟᱵᱟ ᱜᱚ᱾ ᱚᱝᱠᱚᱞ, ᱤᱧ ᱟᱸᱡᱚᱢ ᱟᱠᱟᱫᱟ, ᱨᱟᱡᱽ ᱦᱚᱯᱚᱱ ᱠᱚ ᱫᱚᱥ ᱞᱮᱠᱷᱟᱱ ᱨᱟᱡᱽ ᱦᱚᱯᱚᱱ ᱥᱟᱹᱥᱛᱤ ᱵᱟᱠᱚ ᱧᱟᱢᱟ᱾ ᱥᱟᱹᱥᱛᱤ ᱠᱚ ᱧᱟᱢᱟ ᱚᱱᱟ ᱚᱲᱟᱜ ᱨᱮ ᱢᱮᱱᱟᱜ ᱟᱠᱟᱫ ᱠᱚ ᱢᱩᱠᱷᱤᱭᱟᱹ ᱠᱚ᱾ ᱟᱨ ᱡᱤᱵᱚᱱ ᱢᱟ ᱦᱩᱭᱩᱜ ᱠᱟᱱᱟ ᱨᱟᱡᱽ ᱦᱚᱯᱚᱱ ᱠᱷᱚᱱᱮ ᱢᱟᱨᱟᱝ ᱜᱮᱭᱟ᱾ ᱟᱨ ᱤᱧ ᱦᱩᱭᱩᱜ ᱠᱟᱱᱟ ᱚᱱᱟ ᱨᱮ ᱧᱟᱢ ᱟᱹᱜᱩ ᱦᱚᱯᱚᱱ, ᱢᱮᱱᱫᱚ ᱢᱩᱠᱷᱤᱭᱟᱹ᱾ ᱚᱱᱟᱛᱮ ᱤᱧ ᱢᱮᱱᱮᱫᱼᱟ, ᱡᱟᱦᱟᱸ ᱥᱟᱹᱥᱛᱤ ᱢᱚᱱᱟ ᱠᱟᱛᱷᱟ, ᱚᱱᱟ ᱫᱚ ᱤᱧ ᱤᱢᱟᱹᱧ ᱵᱤᱱ᱾ ᱛᱟᱦᱮᱱᱚ! ᱩᱱᱟᱹᱜ ᱜᱚᱨᱚᱡᱽ ᱫᱩᱞᱟᱹᱲ ᱫᱚ ᱟᱞᱚᱢ ᱫᱮᱠᱷᱟᱣᱟ᱾ ᱚᱝᱠᱚᱞ, ᱜᱟᱹᱞᱛᱤ ᱤᱧ ᱠᱟᱹᱢᱤ ᱟᱠᱟᱫ, ᱥᱟᱹᱥᱛᱤ ᱫᱚ ᱤᱧ ᱤᱢᱟᱹᱧ ᱵᱤᱱ᱾ ᱵᱟᱝᱟ ᱚᱝᱠᱚᱞ, ᱟᱹᱛᱩ ᱴᱚᱞᱟ ᱯᱟᱲᱟ ᱨᱮ ᱵᱤᱪᱟᱹᱨ ᱟᱪᱟᱨ ᱦᱩᱭ ᱞᱮᱱᱠᱷᱟᱱ ᱟᱹᱛᱩ ᱢᱚᱬᱮ ᱢᱟᱯᱟᱡᱤ ᱠᱚ ᱚᱲᱟᱜ ᱨᱮ ᱢᱩᱨᱩᱵᱤ ᱢᱟᱨᱟᱝ ᱠᱚ ᱯᱟᱸᱡᱟᱭᱟ᱾ ᱟᱨ ᱚᱲᱟᱜ ᱨᱮᱢᱟ ᱤᱧ ᱵᱟᱵᱟ ᱜᱮ ᱵᱟᱹᱱᱩᱜ ᱟᱠᱟᱫᱮᱭᱟ᱾ ᱤᱧ ᱦᱩᱭᱩᱜ ᱠᱟᱱᱟ ᱚᱲᱟᱜ ᱨᱤᱱᱤᱡ ᱢᱟᱨᱟᱝ ᱦᱚᱯᱚᱱ, ᱢᱮᱱᱫᱚ ᱤᱧ ᱜᱮ ᱢᱩᱨᱩᱵᱤ᱾ ᱚᱱᱟᱛᱮ ᱟᱹᱭᱤᱱ ᱞᱮᱠᱟᱛᱮ ᱡᱟᱦᱟᱸ ᱥᱟᱹᱥᱛᱤ ᱧᱟᱢᱚᱜ ᱠᱟᱛᱷᱟ, ᱤᱧ ᱜᱤᱧ ᱧᱟᱢ ᱢᱟ᱾ ᱨᱟᱢᱨᱟᱭ ᱵᱤᱫᱷᱩᱣᱟᱹ ᱦᱚᱯᱚᱱ ᱤᱧᱟᱹᱜ ᱚᱲᱟᱜ ᱨᱮ ᱫᱟᱞᱮ ᱡᱚᱢᱟ, ᱱᱚᱣᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ᱾ ᱥᱩᱢᱤ! ᱵᱤᱴᱤ ᱥᱩᱢᱤ! ᱫᱮᱥᱮ ᱚᱱᱟ ᱵᱮᱛᱷᱟᱯᱟ ᱟᱹᱜᱩ ᱠᱟᱛᱮ ᱦᱤᱡᱩᱜ ᱢᱮ᱾ ᱡᱤᱵᱚᱱ᱾ ᱮ ᱡᱤᱵᱚᱱ, ᱡᱤᱵᱚᱱ, ᱵᱟᱹᱵᱩ, ᱤᱧ ᱢᱮᱛᱟᱢ ᱠᱟᱹᱱᱟᱹᱧ, ᱟᱢ ᱫᱚ ᱱᱚᱰᱮ ᱠᱷᱚᱱ ᱞᱚᱜᱚᱱ ᱥᱮᱱᱚᱜ ᱢᱮ᱾ ᱮ ᱡᱤᱵᱚᱱ᱾ ᱤᱧ ᱵᱩᱡᱷᱟᱹᱣᱟ᱾ ᱤᱧ ᱢᱮᱛᱟᱢ ᱠᱟᱹᱱᱟᱹᱧ, ᱞᱚᱜᱚᱱ ᱱᱚᱰᱮ ᱠᱷᱚᱱ ᱥᱮᱱᱚᱜ ᱢᱮ ᱛᱚ᱾ ᱵᱟᱝᱟ ᱫᱟᱫᱟ, ᱤᱧ ᱜᱟᱹᱞᱛᱤ ᱟᱠᱟᱫ, ᱥᱟᱹᱥᱛᱤ ᱫᱚ ᱤᱧ ᱧᱟᱢᱟ᱾ ᱮ ᱡᱤᱵᱚᱱ, ᱡᱤᱵᱚᱱ ᱭᱟ, ᱟᱨᱮ ᱤᱧ ᱥᱟᱶ ᱡᱩᱫᱤ ᱟᱢᱟᱜ ᱡᱟᱦᱟᱱᱟᱜ ᱢᱤᱫᱴᱟᱝ ᱥᱟᱹᱜᱟᱹᱭ ᱢᱮᱱᱟᱜ ᱢᱮᱱᱛᱮ ᱟᱢᱮᱢ ᱵᱷᱟᱹᱵᱤᱭᱮᱜᱼᱟ, ᱛᱚᱵᱮ ᱚᱱᱟ ᱥᱟᱹᱜᱟᱹᱭ ᱨᱮᱱᱟᱜ ᱪᱤᱱᱦᱟᱹ ᱠᱟᱛᱮᱧ ᱢᱮᱛᱟᱢ ᱠᱟᱱᱟ᱾ ᱮ ᱡᱤᱵᱚᱱ, ᱟᱢ ᱡᱩᱫᱤ ᱫᱟᱞ ᱫᱟᱞ ᱛᱮ ᱱᱚᱣᱟ ᱵᱟᱡᱟᱨ ᱜᱚᱴᱟ ᱥᱮᱱ ᱢᱮᱭᱟ᱾ ᱟᱨᱮ ᱟᱢ ᱫᱤᱥᱚᱢ ᱥᱟᱶ ᱫᱟᱲᱮᱭᱟᱜᱼᱟ᱾ ᱢᱮᱱᱠᱷᱟᱱ ᱵᱟᱵᱟ, ᱵᱟᱵᱟ ᱧᱮᱞ ᱞᱮᱱᱠᱷᱟᱱ ᱩᱱᱤ ᱫᱚ ᱢᱚᱴᱮ ᱢᱚᱴᱮ ᱵᱟᱭ ᱥᱟᱦᱟᱣ ᱫᱟᱲᱮᱭᱟᱜᱼᱟ᱾ ᱟᱨᱮ ᱢᱚᱴᱮ ᱢᱚᱴᱮ ᱵᱟᱭ ᱥᱟᱦᱟᱣ ᱫᱟᱲᱮᱭᱟᱜᱼᱟ᱾ ᱟᱨ ᱤᱧ ᱢᱟ ᱮᱴᱟᱜ ᱦᱚᱲ ᱠᱟᱹᱱᱟᱹᱧ᱾ ᱟᱨ ᱤᱧᱟᱹᱜ ᱫᱚ ᱪᱮᱫ ᱢᱮᱱᱟᱜᱼᱟ? ᱟᱨᱮ ᱫᱟᱞ ᱫᱟᱞ ᱛᱮ ᱫᱟᱞ ᱜᱚᱡ ᱠᱮᱫ ᱨᱮᱦᱚᱸ, ᱟᱨᱮ ᱤᱧᱟᱹᱜ ᱪᱮᱫ ᱢᱮᱱᱟᱜᱼᱟ? ᱚᱱᱟᱛᱮ ᱤᱧ ᱢᱮᱛᱟᱢ ᱠᱟᱱᱟ, ᱛᱩ ᱟᱢ ᱫᱚ ᱱᱚᱰᱮ ᱠᱷᱚᱱ ᱥᱮᱱ ᱜᱚᱫᱚᱜ ᱢᱮ᱾ ᱮ ᱵᱚᱠᱚᱧ, ᱟᱨᱮ ᱤᱧ ᱢᱮᱛᱟᱢ ᱠᱟᱱᱟ, ᱛᱩ ᱞᱚᱜᱚᱱ ᱠᱷᱚᱱ ᱥᱮᱱ ᱜᱚᱫᱚᱜ ᱢᱮ᱾ ᱟᱨᱮ ᱞᱚᱜᱚᱱ ᱱᱚᱰᱮ ᱠᱷᱚᱱ ᱥᱮᱱ ᱜᱚᱫᱚᱜ ᱢᱮ᱾ ᱟᱨᱮ ᱮ ᱵᱚᱠᱚᱧ, ᱫᱩᱲᱩᱵ ᱠᱟᱱ ᱪᱮᱫᱟᱜ? ᱟᱨᱮ ᱞᱚᱜᱚᱱ ᱥᱮᱱ ᱜᱚᱫᱚᱜ ᱢᱮ᱾ ᱟᱨᱮ ᱥᱮᱱ ᱜᱚᱫᱚᱜ ᱢᱮ ᱛᱩ᱾ ᱟᱨᱮ ᱵᱚᱭᱦᱟ ᱠᱷᱟᱹᱛᱤᱨ ᱵᱚᱭᱦᱟ, ᱥᱚᱦᱟᱜ ᱫᱩᱞᱟᱹᱲ, ᱜᱚᱨᱚᱡ ᱫᱩᱞᱟᱹᱲ, ᱥᱤᱯᱤᱵᱤᱞ ᱥᱟᱹᱜᱟᱹᱭ᱾ ᱵᱟᱝᱟ ᱥᱩᱵᱤ, ᱨᱟᱢᱨᱟᱭ ᱦᱚᱯᱚᱱ ᱠᱷᱟᱹᱛᱤᱨ ᱛᱮᱦᱮᱧ ᱟᱡᱤᱡ ᱟᱹᱥᱩᱞ ᱦᱚᱯᱚᱱ ᱫᱟᱞᱮ ᱛᱟᱢᱟ᱾ ᱱᱩᱭ ᱫᱚ ᱜᱚᱴᱟ ᱵᱟᱡᱟᱨ ᱟᱥᱟᱱ ᱛᱮᱫᱚ ᱵᱟᱹᱧ ᱫᱟᱞᱮᱭᱟ᱾ ᱱᱩᱭ ᱫᱚ ᱱᱚᱰᱮ ᱜᱮ ᱱᱚᱣᱟ ᱯᱮ ᱛᱷᱟᱯᱟ ᱛᱮ ᱞᱮᱠᱷᱟ ᱞᱮᱠᱟᱛᱮ 100 ᱫᱷᱟᱣᱤᱧ ᱫᱟᱞᱮᱭᱟ᱾ ᱟᱨ ᱩᱱᱤ ᱥᱟᱶ ᱨᱟᱢᱨᱟᱭ, ᱱᱩᱭ ᱥᱟᱜᱚᱨ ᱠᱟᱹᱴᱤᱡ ᱛᱤ ᱵᱮᱥᱮ ᱧᱟᱢᱮ᱾ ᱱᱩᱭ ᱱᱚᱝᱠᱟᱧ ᱫᱟᱞᱮᱭᱟ, ᱱᱩᱭᱟᱜ ᱠᱟᱨᱪᱟ ᱟᱲᱟᱝ ᱩᱱᱤ ᱨᱟᱢᱨᱟᱭᱟᱜ ᱞᱩᱛᱩᱨ ᱨᱮ ᱛᱟᱠᱮᱨᱚᱜ ᱢᱟ᱾ ᱫᱮᱱ ᱛᱟᱵᱚᱱᱟ ᱯᱮ ᱛᱷᱟᱯᱟ᱾ ᱨᱟᱢᱨᱟᱭ ᱦᱟᱸᱥᱫᱟᱧ ᱟᱹᱥᱩᱞ ᱦᱚᱯᱚᱱ ᱠᱟᱭᱟ᱾ ᱤᱧ ᱫᱟᱫᱟ ᱢᱟ ᱥᱟᱜᱮᱱ ᱠᱟᱱᱟᱭ᱾